ᱦᱚᱞᱟ ᱡᱚ ᱠᱟᱴᱠᱚᱢ ᱞᱮ ᱵᱟᱹᱜᱤ ᱦᱚᱴᱚ ᱛᱟᱦᱮᱱᱟ, ᱵᱟᱞᱮ ᱥᱟᱵ ᱫᱟᱲᱮᱭᱟᱫ ᱛᱟᱦᱮᱱᱟ᱾ ᱛᱮᱦᱮᱧ ᱠᱟᱴᱠᱚᱢ ᱞᱮ ᱥᱟᱵ ᱞᱟᱹᱜᱤᱫ ᱞᱮ ᱪᱟᱞᱟᱜ ᱠᱟᱱᱟ᱾ ᱟᱨ ᱛᱮᱦᱮᱧ ᱫᱚ ᱠᱷᱟᱥ ᱠᱟᱨ ᱠᱟᱴᱠᱚᱢ ᱥᱟᱵ ᱞᱟᱹᱜᱤᱫ ᱞᱮ ᱪᱟᱞᱟᱜ ᱠᱟᱱᱟ᱾ ᱤᱧ ᱴᱷᱮᱱ ᱫᱚ ᱜᱩᱰᱤ ᱦᱮᱱᱟᱜᱼᱟ, ᱱᱚᱜᱼᱚᱭ ᱯᱮ ᱧᱮᱞ ᱫᱟᱲᱮᱭᱟᱜᱼᱟ᱾ ᱤᱧ ᱴᱷᱮᱱ ᱫᱚ ᱜᱟᱹᱭᱛᱟᱹ, ᱜᱟᱹᱭᱛᱟᱹ᱾ ᱜᱟᱹᱭᱛᱟᱹ, ᱟᱨ ᱪᱩᱭ ᱫᱚ ᱫᱤᱭᱮ ᱠᱟᱴᱠᱚᱢ ᱫᱚᱦᱚᱭ ᱞᱟᱹᱜᱤᱫ ᱟᱨ ᱱᱚᱣᱟ ᱠᱟᱴᱠᱚᱢ ᱦᱩᱲᱩᱝ ᱞᱟᱹᱜᱤᱫ ᱥᱟᱵᱚᱞ᱾ ᱦᱩᱲᱩᱝ ᱞᱟᱹᱜᱤᱫ᱾ ᱦᱩᱲᱩᱝ ᱞᱟᱹᱜᱤᱫ ᱤᱧ ᱴᱷᱮᱱ ᱫᱚ ᱥᱟᱵᱚᱞ ᱦᱮᱱᱟᱜᱼᱟ, ᱥᱟᱵᱚᱞ ᱯᱟᱴᱮᱡ ᱞᱟᱹᱜᱤᱫ᱾ ᱟᱨᱮ ᱥᱟᱨᱢᱟ ᱜᱮ᱾ ᱟᱢ ᱯᱟᱴᱮᱡ, ᱤᱧ ᱴᱷᱮᱱ ᱦᱚᱸ ᱥᱟᱵᱚᱞ᱾ ᱱᱩᱭ ᱴᱷᱮᱱ ᱦᱚᱸ ᱥᱟᱵᱚᱞ᱾ ᱢᱟᱱᱮ ᱯᱮᱭᱟ ᱥᱟᱵᱚᱞ ᱦᱤᱡᱩᱜ ᱠᱟᱱᱟ ᱢᱤᱫᱴᱟᱝ ᱠᱩᱲᱤ᱾ ᱤᱧ ᱫᱚ ᱟᱞᱚᱯᱮ ᱜᱟᱹᱨᱤᱡ ᱦᱚᱪᱚᱧᱟ ᱮᱲ ᱠᱚᱜᱮ᱾ ᱟᱢ ᱜᱮ᱾ ᱯᱟᱴᱮᱡ᱾ ᱠᱩᱰᱤᱧ ᱥᱟᱵ ᱠᱟᱫᱟ᱾ ᱟᱨ ᱵᱟᱝ ᱜᱮ᱾ ᱱᱩᱭ ᱯᱟᱨᱴᱤ ᱫᱚ ᱨᱚᱠᱚᱡ ᱦᱟᱞᱟᱝ ᱮ ᱢᱮᱱᱫᱟᱭ᱾ ᱠᱟᱴᱠᱚᱢ ᱵᱟᱹᱜᱤ ᱠᱚᱣᱟᱭᱟ᱾ ᱵᱟᱝ, ᱠᱟᱴᱠᱚᱢ ᱦᱚᱸ ᱥᱟᱶᱛᱮ ᱚᱱᱟ ᱡᱚᱠᱷᱮᱡ ᱠᱷᱟᱡ ᱠᱚ ᱧᱟᱢᱚᱜᱼᱟ ᱠᱷᱮᱛ ᱨᱮᱜᱮ᱾ ᱦᱚᱞᱟ ᱟᱹᱰᱤ ᱡᱳᱨᱮ ᱫᱟᱜ ᱠᱮᱫᱟ, ᱦᱚᱭ ᱠᱮᱫᱟ, ᱮᱠᱫᱚᱢ ᱛᱩᱯᱷᱟᱱ᱾ ᱪᱮᱫ ᱮᱢ ᱢᱮᱱᱟ? ᱛᱩᱯᱷᱟᱱ᱾ ᱢᱤᱫᱴᱟᱝ ᱦᱚᱲ ᱜᱚᱡ ᱠᱷᱚᱱᱮ ᱵᱟᱪᱞᱟᱣ ᱮᱱᱟᱭ, ᱵᱟᱨ ᱯᱮ ᱫᱚᱢ ᱠᱚ ᱥᱩᱭ ᱵᱮᱨᱮᱫ ᱠᱮᱫᱮᱭᱟ ᱩᱱᱤ ᱫᱚ᱾ ᱟᱫᱚ ᱮᱠᱫᱚᱢ ᱪᱮᱫ ᱞᱮᱠᱟ ᱧᱩᱨ ᱠᱟᱛᱮ ᱪᱮᱫ ᱱᱚᱣᱟ ᱪᱮᱴᱮᱨ ᱫᱚ ᱮᱠᱟᱞ ᱥᱟᱢᱱᱮ ᱨᱮᱜᱮ ᱧᱩᱨᱦᱟᱹ ᱛᱟᱦᱮᱱᱟ, ᱵᱟᱝ ᱪᱮ? ᱦᱮᱸ, ᱥᱟᱢᱱᱮ ᱨᱮᱜᱮ ᱧᱮᱞ ᱧᱩᱨ ᱠᱮᱫᱟ᱾ ᱧᱮᱞ ᱧᱩᱨ ᱠᱮᱫᱟ ᱮᱠᱫᱚᱢ᱾ ᱟᱹᱞᱤᱧ ᱦᱚᱸ ᱚᱱᱠᱟ ᱢᱟ ᱧᱮᱞ ᱧᱩᱨᱦᱟᱹ ᱵᱟᱲᱟ ᱟᱠᱟᱫ ᱜᱮᱭᱟ᱾ ᱫᱟᱲᱣᱟ ᱫᱮ ᱮᱲᱟᱣ ᱯᱟᱴᱮᱡ ᱞᱟᱹᱜᱤᱫ ᱱᱩᱭ ᱪᱟᱞᱟᱜ ᱠᱟᱱ ᱛᱟᱞᱮ ᱠᱚᱲᱟ ᱠᱚ᱾ ᱯᱩᱨᱟᱹ ᱮᱠᱫᱚᱢ ᱡᱚᱥ ᱨᱮ ᱦᱮᱱᱟᱭᱟ᱾ ᱟᱨ ᱫᱟᱜ ᱢᱟ ᱯᱮᱨᱮᱡ ᱠᱟᱱ ᱛᱟᱞᱮ ᱦᱟᱸᱜ ᱚᱸᱰᱮ ᱜᱮ ᱦᱟᱸᱜ᱾ ᱜᱚᱡᱮ ᱦᱩᱭᱩᱜ ᱜᱮᱭᱟ᱾ ᱦᱟᱯᱮ, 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 ᱦᱟᱯᱮ᱾ ᱛᱚᱵᱮ ᱜᱟᱛᱮ ᱥᱩᱨᱮᱥ ᱯᱟᱨᱴᱤ ᱵᱚᱞᱚ ᱟᱠᱟᱱ ᱛᱟᱞᱮᱭᱟᱭ᱾ ᱥᱟᱵᱚᱞ ᱛᱮ ᱦᱩᱲᱩᱝ ᱫᱷᱩᱨᱟᱹᱣ ᱠᱟᱱᱟ᱾ ᱢᱟᱢᱟ ᱥᱩᱨᱮᱥ᱾ ᱛᱚᱵᱮ ᱦᱮᱸ? ᱧᱟᱢ? ᱵᱟ᱾ ᱛᱤᱱᱟᱹᱜ ᱜᱟᱹᱦᱤᱨ ᱜᱮ ᱟᱴᱠᱟᱨᱚᱜ ᱠᱟᱱᱟ ᱵᱷᱩᱜᱟᱹᱜ ᱭᱟ᱾ ᱦᱮᱸ, ᱦᱟᱱᱛᱮ ᱯᱟᱛᱞᱟ ᱧᱚᱜ ᱜᱮᱭᱟ᱾ ᱩᱰᱩᱠ ᱞᱮ ᱵᱷᱩᱜᱟᱹᱜ ᱥᱩᱜᱲᱤ ᱛᱤ ᱵᱟᱝ ᱟᱴᱠᱟᱣ ᱮᱱ ᱛᱤᱧᱟ᱾ ᱦᱮᱸ, ᱩᱱᱤ ᱫᱚ ᱠᱟᱲᱟ, ᱠᱩᱲᱤ ᱦᱚᱲ ᱞᱮᱠᱟ ᱱᱩᱭ ᱫᱚ ᱥᱟᱠᱚᱢ ᱠᱚ ᱦᱚᱨᱚᱜ ᱮᱫᱟ᱾ ᱵᱟᱝ, ᱫᱟᱫᱟ, ᱠᱟᱲᱟ ᱠᱟᱱᱟ ᱥᱮ? ᱠᱟᱲᱟ ᱫᱚ ᱪᱮᱫ ᱢᱮᱲᱦᱮᱫ ᱥᱟᱠᱚᱢ ᱜᱮᱛᱚ? ᱚᱱᱟ ᱠᱚ? ᱠᱟᱱᱟ᱾ ᱟᱜᱽᱞᱟᱫ ᱢᱤᱫ ᱫᱟᱹᱞᱤᱧ ᱥᱮᱫᱤᱧ ᱫᱟᱞᱮᱭᱟ᱾ ᱛᱟᱫᱚᱨ ᱦᱮ ᱛᱟᱫᱚᱨ᱾ ᱯᱨᱚᱠᱟᱥ ᱮ ᱢᱮᱱᱫᱟ ᱵᱚᱞᱮ ᱵᱟᱭ ᱜᱚᱡᱚᱜᱼᱟ ᱱᱚᱰᱮ᱾ ᱪᱮᱫ ᱵᱮᱯᱟᱨ? ᱜᱚᱡ ᱫᱷᱤᱨᱤ ᱦᱮᱱᱟᱜᱼᱟ᱾ ᱜᱚᱡ ᱫᱷᱤᱨᱤ? ᱛᱚ ᱚᱱᱟ ᱛᱮᱢᱟ ᱴᱷᱤᱠ ᱜᱮ ᱜᱚᱡ ᱜᱚᱫᱚᱜᱼᱟ᱾ ᱛᱩᱨᱟᱹᱱᱛ ᱛᱩᱨᱟᱹᱱᱛ ᱞᱟ ᱜᱚᱫᱚᱜᱼᱟ᱾ ᱛᱚᱵᱮ ᱜᱟᱛᱮ ᱠᱚ, ᱯᱨᱚᱠᱟᱥ ᱦᱚᱸ ᱢᱚᱱᱮ ᱫᱚ ᱵᱟᱭ ᱠᱷᱟᱴᱚᱭᱮᱫ ᱛᱟᱭᱟ, ᱵᱚᱞᱮ ᱜᱚᱡ ᱠᱟᱛᱮ ᱜᱤᱧ ᱪᱟᱞᱟᱜᱼᱟ᱾ ᱦᱚᱞᱟᱧ ᱧᱮᱞ ᱦᱚᱴᱚ ᱠᱟᱜ ᱢᱮᱭᱟ, ᱟᱨ ᱠᱟᱴᱠᱚᱢ ᱢᱮᱱᱫᱟ ᱱᱩᱠᱩ ᱦᱚᱞᱟ ᱨᱤᱧ ᱧᱮᱞ ᱦᱚᱴᱚ ᱠᱟᱫᱤᱧᱟ ᱠᱚ, ᱛᱤᱦᱤᱧ ᱠᱚ ᱜᱚᱡᱤᱧ ᱜᱮᱭᱟ᱾ ᱩᱱᱠᱩ ᱵᱟᱭᱢᱟᱱ ᱜᱮᱭᱟ ᱠᱚ ᱦᱚᱲ ᱫᱚ᱾ ᱟᱨ ᱯᱨᱚᱠᱟᱥ ᱞᱮᱠᱟᱱ ᱵᱟᱭᱢᱟᱱ ᱫᱚ ᱩᱱᱤ ᱫᱚ ᱵᱟᱹᱱᱩᱜ ᱠᱚᱣᱟ᱾ ᱚᱱᱟ ᱛᱮᱜᱮ ᱫᱷᱤᱨᱤ ᱢᱮᱱᱟᱜ ᱛᱩᱞᱩᱡ ᱦᱚᱸ ᱩᱱᱤ ᱯᱨᱚᱠᱟᱥ ᱵᱟᱭ ᱵᱟᱹᱜᱤᱭᱟᱭ ᱠᱟᱱᱟ᱾ ᱢᱮᱱ ᱫᱟᱲᱮᱭᱟᱜ ᱯᱮ ᱛᱤᱱᱟᱹᱜ ᱞᱟᱹᱴᱩ ᱵᱷᱩᱜᱟᱹᱜ ᱠᱮᱫᱟ᱾ ᱛᱤ ᱯᱩᱨᱟᱹ ᱫᱚ ᱮᱠᱟᱞ ᱰᱩᱵᱩᱡᱚᱜ ᱠᱟᱱ ᱛᱟᱭᱟ, ᱛᱤ ᱢᱚᱠᱟ ᱫᱷᱟᱹᱵᱤᱡ ᱦᱚᱸ ᱰᱩᱵᱩᱡᱚᱜ ᱠᱟᱱ ᱛᱟᱭᱟ᱾ ᱟᱨ ᱢᱤᱫᱴᱟᱝ ᱯᱞᱮᱭᱟᱨ ᱞᱟᱹᱢᱵᱩᱭ ᱵᱚᱞᱚᱭᱮᱱᱟ᱾ ᱤᱧ ᱵᱚᱞᱚᱭᱮᱱᱟ ᱜᱟᱛᱮ ᱠᱚ, ᱱᱤᱛᱚᱜ ᱫᱚ ᱜᱟᱹᱭᱛᱟᱹ ᱫᱚ ᱩᱱᱤ ᱢᱟ ᱩᱰᱩᱝ ᱜᱮᱭᱟ ᱮᱠᱫᱚᱢ᱾ ᱧᱮᱞ ᱪᱩᱭᱜᱩᱨ ᱪᱩᱭᱜᱩᱨ ᱜᱟᱹᱭᱛᱟᱹ ᱪᱮᱫᱟᱜ ᱦᱮᱱᱟᱜᱼᱟ? ᱟᱨ ᱠᱟᱥᱤᱧ ᱢᱟᱜᱟ ᱫᱚ᱾ ᱱᱟᱥᱮ ᱥᱟᱵᱚᱞ ᱛᱤᱧ ᱦᱮᱡ ᱠᱟᱱ ᱛᱟᱢᱟ᱾ ᱟᱹᱰᱤ ᱞᱮ ᱞᱟ ᱠᱮᱫᱟ, ᱞᱟ ᱠᱟᱛᱮ ᱞᱮ ᱟᱭᱢᱟ ᱞᱮ ᱞᱟ ᱜᱮᱞᱮ ᱩᱰᱩᱝ ᱠᱮᱫᱟ᱾ ᱟᱡᱤᱛ ᱦᱚᱸᱛᱮ ᱦᱩᱲᱩᱝ ᱞᱟᱜᱟᱭᱮᱫᱟ᱾ ᱜᱚᱡ ᱱᱟᱭ᱾ ᱜᱚᱡ ᱱᱟᱭ? ᱦᱮᱸ᱾ ᱟᱡᱤᱛ ᱫᱚ ᱜᱮᱡᱮᱨ ᱩᱛᱟᱹᱨ ᱦᱚᱪᱚ ᱠᱮᱫᱮᱭᱟ᱾ अरे, अरे। मिला क्या, मिला क्या? अरे मदर इंडिया, ये रहा प्रकाश। प्रकाश पकड़ा अभी। ᱱᱩᱭ ᱯᱨᱚᱠᱟᱥ ᱢᱤᱫᱴᱟᱝ ᱜᱮ᱾ ᱛᱚ ᱧᱮᱞ ᱫᱟᱲᱮᱭᱟᱜ ᱯᱮ ᱜᱟᱛᱮ ᱠᱚ, ᱩᱱᱠᱤᱱ ᱵᱟᱨᱭᱟ ᱠᱟᱴᱠᱚᱢ ᱫᱚ ᱯᱨᱚᱠᱟᱥ ᱮ ᱥᱟᱵ ᱠᱟᱜ ᱠᱤᱱᱟᱭ᱾ ᱟᱨ ᱥᱩᱨᱮᱥ ᱫᱚ ᱠᱷᱟᱹᱞᱤ ᱞᱟᱭᱫᱟᱭ ᱮᱱᱟᱱ ᱠᱷᱚᱱ᱾ ᱚᱠᱟᱨᱮ ᱥᱩᱴᱩᱡ ᱮᱫᱟ, ᱦᱟᱸᱰᱮ ᱱᱟᱸᱰᱮ ᱥᱩᱴᱩᱡ ᱵᱟᱲᱟᱭᱮᱫᱟ᱾ ᱢᱮᱱ ᱚᱱᱟ ᱰᱷᱚᱲ ᱠᱚᱢ ᱥᱟᱵ ᱥᱟᱵ ᱥᱩᱴᱩᱡ ᱩᱰᱩᱝ ᱠᱚᱣᱟ ᱮᱲ᱾ ᱧᱮᱞ ᱞᱮᱫᱮ ᱜᱮᱭᱟ ᱵᱮᱱ, ᱱᱚᱰᱮ ᱦᱮᱱᱟᱭᱟ᱾ ᱜᱩᱰᱩ ᱞᱟ ᱞᱮᱠᱟ ᱵᱚᱱ ᱞᱟᱭ ᱠᱷᱟᱱ ᱵᱚᱱ ᱞᱟ ᱛᱷᱟᱠᱟᱜ ᱵᱚᱱ ᱭᱟ᱾ ᱢᱤᱫ ᱴᱷᱮᱡ ᱵᱚᱱ ᱵᱮᱨᱟᱭᱟ᱾ ᱮ, ᱚᱱᱮ ᱚᱸᱰᱮ ᱞᱟᱹᱭᱟᱢ ᱥᱮ, ᱚᱸᱰᱮ, ᱚᱸᱰᱮ᱾ ᱛᱚ ᱩᱱᱤ ᱜᱟᱛᱮ ᱯᱮ ᱧᱮᱞ ᱫᱟᱲᱮ, ᱥᱠᱩᱞ ᱜᱤᱫᱽᱨᱟᱹ, ᱥᱠᱩᱞ ᱪᱟᱞᱟᱜ ᱵᱟᱹᱜᱤᱭᱮᱫᱟ, ᱱᱚᱰᱮ ᱥᱠᱩᱞ ᱪᱮᱫ ᱮᱫᱟ? ᱠᱟᱴᱠᱚᱢ ᱜᱚᱡ ᱦᱮᱡ ᱠᱟᱱᱟ᱾ ᱧᱮᱞ ᱫᱚ ᱵᱟᱭ ᱦᱮᱡ ᱠᱟᱱᱟ, ᱜᱚᱡ ᱞᱟᱹᱜᱤᱫ᱾ ᱧᱮᱞ ᱢᱮ, ᱧᱮᱞ ᱢᱮ᱾ ᱩᱲᱟᱹᱣ ᱛᱚᱵᱮ, ᱩᱲᱟᱹᱣ᱾ ᱱᱤᱝᱠᱟᱹ ᱠᱚ ᱢᱮ᱾ तो गाइस, अजीत को एक केकड़ा मिल गया है। कहाँ है? यहाँ पे है। अरे जिंदा है लौड़ा, निकाल। ये रहा केकड़ा, इसको अरे लौड़ा, अरे, इसका तो बच्चा है। तो ये लोग को जिंदा छोड़ देते हैं। ᱫᱟᱜ ᱨᱮ ᱨᱟᱠᱟᱵ, ᱫᱟᱜ ᱨᱮ᱾ ᱫᱟᱜ ᱨᱮ, ᱫᱟᱜ ᱨᱮ᱾ ᱦᱟᱱᱟ ᱦᱟᱸᱰᱮ, ᱦᱟᱱᱟ ᱫᱟᱜ ᱨᱮ ᱦᱟᱸᱰᱮ᱾ ᱡᱟᱹᱥᱛᱤ ᱫᱟᱜ ᱨᱮ᱾ ᱚᱡᱤᱛ ᱫᱚ ᱯᱩᱨᱟᱹ ᱯᱤᱸᱰᱟᱹ ᱦᱮᱞᱟᱣ ᱛᱟᱠᱚᱣᱟ᱾ ᱯᱤᱸᱰᱟᱹ ᱦᱮᱞᱟᱣ᱾ ᱚ, ᱞᱟᱦᱟ ᱠᱷᱚᱱ ᱠᱚ ᱞᱟᱦᱟᱣ ᱟᱠᱟᱫ ᱛᱟᱦᱮᱱᱟ᱾ ᱵᱟᱥ᱾ ᱞᱮᱴᱨᱤᱱ ᱵᱟᱭ ᱩᱰᱩᱝᱚᱜ ᱠᱟᱱ ᱜᱮᱭᱟ᱾ ᱵᱚᱦᱩᱛ ᱯᱟᱛᱞᱟ ᱜᱮᱭᱟ ᱵᱷᱩᱜᱟᱹᱜ᱾ ᱞᱟᱛᱟᱨ ᱥᱮᱫ ᱨᱮ ᱦᱮᱱᱟᱭᱟ᱾ ᱵᱷᱩᱜᱟᱹᱜ᱾ ᱡᱳᱨ ᱥᱮ ᱮᱢᱟ ᱠᱚ ᱢᱮ᱾ ᱦᱟᱱᱟ ᱴᱟᱜ ᱞᱟᱸᱫᱟ ᱵᱚᱱ ᱪᱟᱞᱟᱜᱼᱟ ᱥᱮ ᱵᱟᱝ? ᱤᱧ ᱱᱚᱰᱮ ᱞᱟᱹᱢᱩᱭ ᱯᱟᱴᱮᱫ ᱛᱩᱫ ᱮᱱᱟ ᱱᱚᱰᱮ᱾ ᱦᱟᱸᱰᱮ ᱯᱟᱴᱮ ᱢᱮᱱᱟᱜᱼᱟ, ᱰᱷᱚᱬ ᱦᱚᱯᱚᱱᱤᱧ ᱧᱟᱢ ᱠᱮᱫᱟ ᱯᱩᱨᱪᱟᱹ᱾ ᱢᱤᱫᱴᱮᱡ ᱫᱚ ᱤᱭᱟᱹ ᱴᱟᱜ ᱨᱮ ᱜᱮᱞᱟᱭ ᱢᱮ ᱨᱳᱡᱽ᱾ ᱛᱚ ᱚᱱᱟ ᱵᱮᱴᱟ᱾ ᱦᱟᱱᱮ ᱧᱮᱞᱮ ᱯᱮ, ᱚᱡᱤᱛ ᱵᱟᱭ ᱥᱟᱵ ᱫᱟᱲᱮᱭᱟᱭ ᱠᱟᱱᱟ᱾ ᱩᱱᱤ ᱧᱮᱞᱮ ᱯᱮ᱾ ᱮ ᱚᱡᱤᱛ᱾ ᱰᱟᱭᱱᱟ ᱢᱩᱥᱠᱤᱞ ᱛᱮ ᱱᱩᱭ᱾ ᱯᱟᱸᱡᱟ ᱠᱚ ᱚᱱᱟ ᱨᱮ᱾ ᱚᱡᱤᱛ ᱞᱮᱠᱟ ᱠᱟᱹᱴᱤᱡ ᱢᱟ᱾ ᱛᱚᱵᱮ ᱜᱟᱛᱮ, ᱱᱤᱛᱚᱜ ᱱᱚᱣᱟ ᱵᱟᱹᱭᱦᱟᱹᱲ ᱠᱷᱮᱛ ᱠᱚᱨᱮ, ᱵᱟᱹᱭᱦᱟᱹᱲ, ᱵᱟᱹᱫᱽ ᱵᱟᱹᱭᱦᱟᱹᱲ ᱠᱷᱮᱛ ᱟᱲᱮ ᱯᱟᱲᱮ ᱞᱮ ᱥᱟᱵ ᱵᱟᱲᱟ ᱠᱮᱫ ᱠᱚᱣᱟ᱾ ᱱᱤᱛᱚᱜ ᱞᱮ ᱪᱟᱞᱟᱜ ᱠᱟᱱᱟ ᱤᱭᱟᱹ ᱥᱮᱫ, ᱜᱟᱰᱟ ᱱᱟᱞᱟ ᱥᱮᱫ᱾ ᱟᱫᱚ ᱩᱭᱩᱝ ᱩᱭᱩᱝ ᱛᱮᱜᱮ ᱞᱮ ᱪᱟᱞᱟᱜ ᱠᱟᱱᱟ᱾ ᱟᱠᱟᱥ, ᱱᱩᱭ ᱥᱩᱨᱮᱥ ᱞᱟᱦᱟᱣ ᱠᱟᱱᱟ ᱦᱟᱸᱜ᱾ ᱟᱹᱰᱤ ᱨᱟᱯᱛᱟᱨ ᱠᱚ ᱛᱟᱲᱟᱢ ᱠᱮᱫ ᱛᱟᱞᱮ ᱜᱟᱛᱮ ᱠᱚ, ᱟᱨ ᱤᱧ ᱠᱚ ᱵᱟᱹᱜᱤ ᱫᱤᱧ᱾ ᱜᱟᱰᱟ ᱨᱮᱞᱮ ᱛᱤᱭᱟᱹᱜ ᱫᱚᱞᱮ ᱛᱤᱭᱟᱹᱜ ᱠᱮᱫᱟ ᱦᱟᱸᱜ᱾ ᱩᱱᱠᱩ ᱠᱚ ᱧᱮᱞᱚᱜ ᱠᱟᱱᱟ ᱞᱟᱦᱟ ᱥᱮᱫ, ᱵᱟᱠᱚ ᱧᱮᱞ ᱧᱟᱢᱚᱜ ᱠᱚ ᱛᱟᱦᱮᱸ ᱠᱟᱱᱟ᱾ ᱩᱱᱠᱩ ᱞᱟᱦᱟ ᱠᱚ ᱮᱦᱚᱵ ᱠᱮᱫᱟ᱾ ᱚᱱᱛᱮ ᱨᱮ ᱵᱟᱠᱚ ᱧᱟᱢ ᱞᱮᱱᱟ, ᱴᱟᱨᱦᱟᱣ ᱱᱟᱭ᱾ ᱟᱨᱮ ᱵᱮᱴᱮ, ᱯᱨᱚᱠᱟᱥ ᱦᱩᱲᱩᱧ ᱡᱚᱥ ᱠᱟᱫᱮᱭᱟ ᱦᱟᱸᱜ᱾ ᱢᱟ, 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 ᱥᱩᱨᱮᱥ᱾ ᱯᱩᱨᱤ ᱪᱤᱠᱟᱹᱭᱮᱱᱟᱭ? ᱞᱟᱲ ᱵᱟᱢ ᱵᱚᱞᱚ ᱦᱚᱪᱚ ᱠᱟᱱᱟ? ᱦᱮᱸ? ᱩᱱᱤ ᱦᱚᱲᱟᱜ ᱜᱟᱹᱰᱤ ᱯᱷᱟᱥᱟᱣ ᱟᱠᱟᱱ ᱛᱟᱞᱮᱭᱟ᱾ ᱚᱱᱮ ᱤᱱᱠᱟᱹ ᱟᱹᱪᱩᱨᱚᱜ ᱠᱟᱱᱟ᱾ ᱡᱳᱨ ᱧᱚᱜ, ᱡᱳᱨ ᱧᱚᱜ, ᱡᱳᱨ ᱧᱚᱜ ᱴᱷᱮᱞᱟᱣ ᱵᱮᱱ᱾ ᱵᱟᱥ᱾ ᱤᱥᱤᱲ ᱠᱟᱫᱟᱭ ᱱᱩᱭ ᱥᱩᱨᱮᱥ, ᱧᱮᱞ ᱫᱟᱲᱮᱭᱟᱭ ᱯᱮ᱾ ᱵᱚᱛᱚᱨᱚᱜ ᱠᱟᱱᱟᱢ? ᱪᱮᱫ ᱵᱚᱛᱚᱨᱚᱜ ᱠᱟᱱᱟ? ᱞᱮ ᱵᱮᱴᱟ, ᱳ! ᱟᱨᱮ ᱵᱮᱴᱣᱟ, ᱫᱷᱚ, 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 ᱫᱷᱚ᱾ ᱛᱚᱵᱮ ᱜᱟᱛᱮ ᱠᱚ, ᱥᱩᱨᱮᱥ ᱩᱱᱤ ᱢᱤᱫᱴᱟᱝ ᱞᱟᱹᱴᱩ ᱰᱚᱰᱚᱭ ᱥᱟᱵ ᱧᱟᱢ ᱠᱟᱛᱮ ᱫᱚ ᱥᱤᱫᱷᱟᱹ ᱞᱟᱦᱟ ᱥᱮᱫ ᱪᱟᱞᱟᱣ ᱮᱱ ᱛᱟᱞᱮᱭᱟ᱾ ᱦᱟᱹᱱᱤ᱾ ᱟᱫᱚ ᱚᱱᱟ ᱜᱟᱰᱟ ᱨᱮ ᱪᱟᱞᱟᱣ ᱟᱠᱟᱱ ᱛᱮᱞᱮ ᱩᱭᱩᱝ ᱵᱟᱲᱟᱭᱮᱫ ᱛᱟᱞᱮᱭᱟ᱾ ᱚᱠᱟᱨᱮ, ᱚᱠᱟᱨᱮ? ᱜᱤᱫᱽᱨᱟᱹ ᱠᱟᱱ ᱛᱟᱞᱮᱭᱟ ᱯᱚᱴᱨᱟᱭᱮᱫ ᱫᱚ᱾ ᱩᱱᱤ ᱜᱮ ᱧᱮᱞ ᱵᱚᱞᱚ ᱠᱟᱫᱮᱭᱟᱭ᱾ सोच है, इसी में। रुक, रुक, अरे भाई। ᱯᱟᱠᱟᱲ, ᱯᱟᱠᱟᱲ᱾ ᱟᱹᱨᱩᱵ ᱧᱚᱜᱮ ᱢᱮ, ᱟᱹᱨᱩᱵ ᱧᱚᱜᱮ ᱢᱮ᱾ ᱫᱚᱦᱚ, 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 ᱫᱚᱦᱚ᱾ ᱟᱨ ᱴᱟᱺᱰᱤ ᱥᱮᱫ ᱪᱟᱯᱟᱫ ᱠᱚ᱾ ᱪᱮᱬᱮ᱾ कितना बड़ा है? ये बाबू कुड़ा। ᱛᱟᱭᱚᱢ ᱥᱮ ᱵᱟᱱᱟ ᱠᱟᱹᱴᱩᱵ᱾ ᱚᱱᱠᱟ ᱠᱟᱛᱮ ᱜᱮ ᱥᱮ ᱵᱟᱝ ᱥᱟᱰᱮ ᱜᱮ᱾ ᱤᱧᱟᱹᱜ ᱪᱟᱢᱴᱟ ᱫᱚ ᱵᱟᱝ ᱴᱷᱤᱠᱟ ᱴᱮᱞᱩ᱾ ᱦᱮᱸ, ᱟᱲᱟᱜ᱾ ᱟᱭᱢᱟ ᱡᱷᱟᱹᱞ ᱞᱮ ᱦᱮᱡ ᱮᱱᱟ ᱜᱟᱛᱮ ᱠᱚ, ᱞᱮᱠᱤᱱ ᱧᱟᱢ ᱵᱟᱠᱚ ᱧᱟᱢᱚᱜ ᱠᱟᱱᱟ᱾ ᱢᱤᱫᱴᱤᱡ ᱜᱮ ᱚᱱᱟ ᱵᱟᱨ ᱴᱷᱮᱱ ᱧᱟᱢ ᱠᱟᱱᱟ ᱠᱤᱱ᱾ ᱚᱠᱟᱨᱮ ᱧᱟᱢ ᱠᱟᱱᱟ? ᱢᱮᱱᱟᱭ, ᱢᱮᱱᱟᱭᱟ᱾ ᱛᱚ ᱢᱤᱫ ᱡᱟᱭᱜᱟ ᱛᱮ ᱧᱟᱢ ᱠᱟᱱᱟ ᱦᱟᱸᱜ᱾ ᱵᱟᱹᱜᱤᱭᱟᱭ ᱠᱷᱟᱱ᱾ ᱴᱮᱥᱴ, ᱴᱮᱥᱴ ᱢᱮ ᱵᱩᱡᱷᱟᱹᱜ᱾ ᱛᱚᱣᱟ ᱜᱮ᱾ ᱛᱚᱣᱟ ᱜᱮᱭᱟ? ᱦᱮᱸ, ᱵᱟᱝ ᱦᱩᱭ ᱞᱟᱲᱟᱣ ᱢᱟ᱾ ᱮᱠ ᱠᱟ, ᱮᱠ ᱠᱟ᱾ ᱛᱚᱵᱮ ᱜᱟᱛᱮ, ᱩᱱᱤ ᱛᱚᱣᱟ ᱠᱟᱴᱠᱚᱢ ᱞᱮ ᱧᱟᱢ ᱠᱮᱫᱮᱭᱟ᱾ ᱛᱚ ᱵᱟᱹᱜᱤ ᱦᱩᱭᱱᱟ, ᱩᱱᱤ ᱫᱚ ᱰᱷᱮᱨ ᱜᱮ ᱞᱮᱵᱲᱮᱫ ᱛᱟᱦᱮᱸ ᱞᱮᱱᱟ᱾ ᱠᱟᱴᱠᱚᱢ ᱦᱚᱸᱠᱚ ᱛᱚᱣᱟᱭᱮᱫᱟ᱾ ᱛᱚᱣᱟ ᱠᱟᱴᱠᱚᱢ ᱫᱚ ᱵᱚᱞᱮ ᱵᱟᱞᱮ, ᱢᱚᱛᱞᱚᱵ ᱩᱱᱠᱩ ᱰᱷᱮᱨ ᱜᱮ ᱞᱮᱵᱲᱮᱫ ᱠᱚ ᱛᱟᱦᱮᱱᱚᱜ᱾ ᱩᱱᱠᱩ ᱡᱚᱠᱷᱚᱱᱮᱢ ᱜᱚᱡ ᱠᱚᱣᱟ ᱥᱮ, ᱛᱚ ᱩᱱᱠᱩ ᱛᱚᱣᱟ ᱛᱚᱣᱟ ᱩᱰᱩᱝᱚᱜ ᱛᱟᱠᱚᱣᱟ᱾ ᱟᱨ ᱱᱤᱛᱚᱜ ᱫᱚ ᱞᱟᱦᱟ ᱞᱟᱦᱟ ᱥᱮᱫ ᱞᱮ ᱢᱚᱦᱰᱟᱭᱮᱫᱟ ᱦᱟᱸᱜ᱾ ᱱᱚᱜᱼᱚᱭ ᱦᱟᱨᱟᱜ ᱠᱟᱱᱟ ᱦᱟᱸᱜ ᱠᱟᱹᱥᱤ ᱯᱩᱲᱠᱩ᱾ ᱛᱚᱵᱮ ᱤᱱᱟᱹᱜ ᱞᱟ ᱠᱟᱛᱮ ᱦᱚᱸ ᱜᱟᱛᱮ ᱵᱟᱞᱮ ᱧᱟᱢ ᱫᱟᱲᱮᱭᱟᱫᱟ᱾ ᱛᱚᱠᱷᱚᱱ ᱱᱩᱭ ᱜᱟᱰᱟ ᱨᱮᱞᱮ, ᱜᱟᱰᱟ ᱫᱚ ᱪᱮᱫ ᱫᱚ ᱠᱷᱮᱛ ᱯᱤᱸᱰᱷᱟᱹ ᱨᱮᱞᱮ ᱧᱟᱢ ᱠᱮᱫᱮᱭᱟ ᱚᱱᱮ ᱚᱸᱰᱮ᱾ ᱩᱱᱤ ᱫᱚ ᱛᱚᱣᱟ ᱠᱟᱴᱠᱚᱢ ᱫᱚ ᱟᱹᱰᱤ ᱞᱮᱵᱮᱫ ᱦᱮᱱᱟᱭᱟ᱾ ᱚᱱᱮ ᱚᱱᱠᱟ᱾ ᱩᱱᱤ ᱚᱸᱰᱮ, ᱩᱱᱤ ᱵᱚᱞᱚᱭᱮᱱᱟ᱾ ᱡᱚᱥ ᱠᱟᱱᱟ᱾ ᱟᱹᱰᱤ ᱢᱮᱦᱱᱚᱛ ᱠᱟᱛᱮ ᱠᱟᱛᱮ ᱜᱮ ᱤᱱᱠᱟᱹ ᱧᱟᱢ ᱠᱮᱫᱮᱭᱟ ᱠᱚ᱾ ᱠᱟᱦᱟᱸ ᱫᱤᱠᱷᱟ? ᱤᱭᱟᱹ ᱨᱟ, ᱴᱟᱴᱚ ᱠᱚᱫᱚ ᱵᱟᱝ ᱠᱟ ᱠᱮᱫ᱾ ᱛᱚᱵᱮ ᱜᱟᱛᱮ ᱠᱚ, ᱱᱩᱠᱩ ᱯᱮ ᱧᱮᱞ ᱫᱟᱲᱮ ᱠᱚᱣᱟ, ᱱᱚᱜᱼᱚᱭ ᱱᱤᱱᱟᱹᱜ ᱜᱟᱱ ᱛᱷᱚᱲᱮ ᱜᱟᱱ ᱦᱮᱱᱟᱜ ᱠᱚᱣᱟ᱾ ᱯᱮᱭᱟ ᱜᱟᱱ ᱫᱷᱤᱨᱤ ᱠᱟᱴᱠᱚᱢ ᱫᱚ ᱦᱮᱱᱟᱜ ᱠᱚᱣᱟ᱾ ᱟᱨ ᱚᱛ ᱠᱟᱴᱠᱚᱢ᱾ ᱚᱛ ᱠᱟᱴᱠᱚᱢ᱾ ᱟᱨ ᱰᱷᱮᱨ ᱛᱮᱫ ᱫᱚ ᱩᱱᱠᱩ ᱠᱷᱮᱛ ᱠᱚᱨᱮ, ᱵᱟᱹᱫᱽ ᱠᱚᱨᱮ ᱞᱮ ᱧᱟᱢ ᱠᱟᱜ ᱠᱚᱣᱟ᱾ ᱟᱨ ᱱᱤᱛᱚᱜ ᱫᱚ 10 ᱵᱟᱡᱮ ᱱᱟ, 6 ᱵᱟᱡᱮ ᱞᱮ ᱦᱮᱡ ᱠᱟᱱ ᱛᱟᱦᱮᱱᱟ᱾ ᱚᱱᱟᱛᱮ ᱫᱟᱠᱟ ᱠᱚᱦᱚᱸ ᱟᱹᱰᱤ ᱡᱳᱨ ᱨᱮᱸᱜᱮᱡ ᱞᱮᱭᱟ᱾ ᱜᱚᱴᱟ ᱵᱚᱞᱮ ᱠᱷᱮᱛ ᱯᱤᱸᱰᱷᱟᱹ, ᱵᱟᱹᱫᱽ ᱯᱤᱸᱰᱷᱟᱹ ᱠᱚᱞᱮ ᱞᱟ ᱵᱟᱲᱟ ᱠᱟᱫᱟ ᱥᱮ, ᱟᱨ ᱥᱟᱶᱛᱮ ᱥᱚᱢᱚᱭ ᱦᱚᱸ ᱤᱱᱟᱹᱜ ᱦᱩᱭᱩᱜ ᱠᱟᱱᱟ, ᱛᱚ ᱟᱹᱰᱤ ᱡᱳᱨ ᱨᱮᱸᱜᱮᱡ ᱞᱮᱭᱟ᱾ ᱛᱚ ᱪᱟᱞᱟᱜ ᱠᱟᱱᱟᱞᱮ, ᱴᱷᱤᱠ ᱟᱪᱷᱮ? ᱦᱮᱸ, ᱴᱷᱤᱠ ᱜᱮ, ᱱᱤᱝᱠᱟ ᱜᱮ ᱜᱚᱡ ᱵᱟᱲᱟ ᱠᱚᱣᱟᱞᱮ ᱠᱟᱴᱠᱚᱢ ᱠᱚ᱾ ᱟᱨ ᱫᱚ ᱪᱮᱫ?